ᱱᱮᱥᱱᱟᱞ ᱴᱨᱟᱭᱵᱟᱞ ᱮᱥᱮᱢᱵᱞᱤᱭᱟᱜ ᱯᱳᱭᱞᱳ ᱡᱚᱢᱮᱞᱟᱭ ᱦᱩᱭ ᱥᱟᱹᱛ ᱮᱱᱟ ᱯᱟᱨᱚᱢᱮᱱ 20 ᱯᱷᱮᱵᱽᱨᱩᱣᱟᱨᱤ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱦᱚᱞ ᱨᱮ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱟᱹᱫᱟᱹᱭ ᱥᱟᱶᱛᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱤᱫᱴᱟᱝ ᱪᱟᱛᱚᱢ ᱩᱢᱩᱞ ᱨᱮ ᱟᱹᱜᱩ ᱞᱟᱹᱜᱤᱫ ᱜᱮ ᱚᱱᱟ ᱡᱚᱢᱮᱞᱟᱭ ᱫᱚ ᱥᱟᱯᱲᱟᱣ ᱞᱮᱱᱟ᱾ ᱚᱱᱟ ᱡᱚᱢᱮᱞᱟᱭ ᱨᱮ ᱟᱹᱫᱤᱵᱟᱹᱥᱤ ᱠᱚᱣᱟᱜ ᱟᱱᱟᱴ ᱮᱴᱠᱮᱴᱚᱬᱮ ᱟᱨ ᱚᱱᱟ ᱥᱚᱞᱦᱮ ᱞᱟᱹᱭᱛᱮ ᱚᱲᱮ ᱚᱲᱯᱟᱛ ᱜᱟᱞᱢᱟᱨᱟᱣ ᱦᱩᱭ ᱟᱠᱟᱱᱟ᱾ ᱟᱹᱫᱤᱵᱟᱹᱥᱤ ᱠᱚᱣᱟᱜ ᱥᱟᱨᱛᱷᱚ ᱨᱩᱠᱷᱤᱭᱟᱹ ᱨᱮ ᱫᱟᱨᱟᱭ ᱠᱟᱱ ᱫᱤᱱ ᱨᱮ ᱟᱹᱫᱤᱵᱟᱹᱥᱤ ᱠᱚ ᱡᱩᱢᱤᱫ ᱠᱟᱛᱮ ᱟᱯᱱᱟᱨᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱞᱟᱹᱲᱦᱟᱹᱭ ᱨᱮᱭᱟᱜ ᱠᱚ ᱫᱩ ᱫᱮᱞᱟ ᱠᱮᱫᱟ ᱱᱮᱥᱱᱟᱞ ᱴᱨᱟᱭᱵᱟᱞ ᱮᱥᱮᱢᱵᱞᱤ ᱨᱮᱱ ᱞᱤᱰᱟᱨ ᱠᱚ᱾ ᱚᱱᱟ ᱡᱚᱢᱮᱞᱟᱭ ᱨᱮ ᱥᱮᱴᱮᱨ ᱠᱚ ᱛᱟᱦᱮᱸ ᱠᱟᱱᱟ ᱯᱨᱤᱛᱷᱤᱵᱤ ᱢᱟᱹᱡᱷᱤ, ᱢᱟᱨᱮᱱ ᱥᱯᱤᱠᱟᱨ ᱟᱥᱟᱢ ᱥᱴᱮᱴ ᱮᱥᱮᱢᱵᱞᱤ, ᱥᱩᱨᱡᱚ ᱥᱤᱝ ᱵᱮᱥᱨᱟ, ᱢᱟᱨᱮᱱ ᱮᱢᱮᱞᱮ ᱡᱷᱟᱲᱠᱷᱚᱸᱰ, ᱵᱤᱡᱚᱭ ᱠᱩᱡᱩᱨ, ᱟᱹᱫᱤᱵᱟᱹᱥᱤ ᱢᱚᱦᱟᱥᱚᱵᱷᱟ, ᱰᱚᱠᱴᱚᱨ ᱥᱩᱵᱳᱫᱷ ᱦᱟᱸᱥᱫᱟ, ᱮᱥᱮᱠᱟ ᱢᱟᱬᱛᱮ ᱥᱩᱛᱨᱮᱛ ᱥᱟᱶᱛᱮ ᱟᱹᱰᱤ ᱥᱟᱸᱜᱮ ᱟᱹᱫᱤᱵᱟᱹᱥᱤ ᱡᱟᱹᱛᱤ ᱥᱟᱶᱛᱟ ᱫᱚᱨᱚᱫᱤᱭᱟᱹ᱾ ᱪᱚᱞᱚ ᱮᱱᱠᱷᱟᱱ National Tribal Assembly Organization Committee ᱨᱮᱱ ᱥᱚᱦᱮᱫ ᱢᱟᱨᱮᱱ ᱮᱢᱮᱞᱮ ᱥᱩᱨᱡᱚ ᱥᱤᱝ ᱵᱮᱥᱨᱟ ᱪᱮᱫ ᱮ ᱞᱟᱹᱭ ᱠᱟᱫᱟ, ᱟᱞᱮᱨᱮᱱ ᱨᱤᱯᱳᱨᱴᱟᱨ ᱫᱷᱚᱱᱚᱱᱡᱚᱭ ᱥᱚᱨᱮᱱᱟᱜ ᱨᱤᱯᱳᱨᱴ ᱞᱮᱠᱟᱛᱮ ᱵᱚᱱ ᱧᱮᱞ ᱞᱮᱜᱮ᱾ ᱡᱚᱦᱟᱨ ᱜᱮ᱾ ᱛᱮᱦᱮᱧ ᱫᱚ ᱱᱚᱣᱟ ᱨᱚᱵᱤᱱᱫᱨᱚ ᱥᱚᱫᱚᱱ ᱠᱳᱞᱠᱟᱛᱟ ᱞᱮ ᱦᱮᱡ ᱟᱠᱟᱱᱟ᱾ ᱟᱞᱮᱨᱮᱱ ᱴᱤᱢ ᱠᱚ ᱦᱮᱡ ᱟᱠᱟᱱᱟ᱾ ᱛᱮᱦᱮᱧ ᱪᱮᱫ ᱠᱚ ᱦᱩᱭᱮᱱᱟ, ᱚᱱᱟ ᱜᱮᱵᱚᱱ ᱟᱸᱡᱚᱢᱟ᱾ ᱛᱮᱦᱮᱧᱟᱜ ᱫᱚᱨᱵᱟᱨ ᱦᱩᱭ ᱟᱠᱟᱱᱟ, ᱚᱱᱟ ᱞᱤᱧ ᱟᱸᱡᱚᱢ ᱟᱠᱟᱫᱼᱟ᱾ ᱢᱮᱱᱠᱷᱟᱱ ᱫᱚᱨᱵᱟᱨ ᱨᱤᱱᱤᱡ ᱚᱨᱜᱟᱱᱟᱭᱡᱟᱨ ᱢᱟᱱᱚᱛᱟᱱ ᱥᱩᱨᱡᱩ ᱥᱤᱝ ᱵᱮᱥᱨᱟ ᱜᱚᱢᱠᱮ, ᱮᱠᱥ ᱮᱢᱮᱞᱮ ᱡᱷᱟᱲᱠᱷᱚᱸᱰ, ᱜᱷᱟᱴᱥᱤᱞᱟᱹ ᱨᱤᱱᱤᱡ ᱠᱟᱱᱟᱭ, ᱩᱱᱤ ᱵᱚᱱ ᱠᱩᱞᱤᱭᱮᱭᱟ ᱪᱮᱫ ᱤᱫᱤ ᱠᱟᱛᱮ ᱛᱮᱦᱮᱧ ᱦᱩᱭ ᱟᱠᱟᱱᱟ ᱫᱚᱨᱵᱟᱨ, ᱚᱱᱟ ᱜᱮᱵᱚᱱ ᱠᱩᱞᱤᱭᱮᱭᱟ᱾ ᱱᱚᱰᱮ ᱫᱚ ᱦᱩᱭᱩᱜ ᱠᱟᱱᱟ ᱡᱮ ᱟᱵᱚ ᱟᱹᱫᱤᱵᱟᱹᱥᱤ ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ, ᱵᱟᱝᱜᱟᱞ ᱨᱮᱫᱚ ᱜᱚᱵᱚᱞ ᱨᱮ ᱢᱮᱱᱟᱜ ᱵᱚᱱᱟ, ᱩᱲᱤᱥᱥᱟ ᱨᱮᱫᱚ ᱚᱱᱟ ᱠᱷᱚᱱᱟᱜ ᱰᱚᱵᱚᱞ ᱨᱮ ᱢᱮᱱᱟᱜ ᱵᱚᱱᱟ᱾ ᱚᱱᱟᱛᱮ ᱱᱚᱣᱟ ᱵᱷᱟᱨᱚᱛ ᱫᱤᱥᱚᱢ ᱯᱷᱩᱨᱜᱟᱹᱞ ᱨᱮ ᱟᱹᱫᱤᱵᱟᱹᱥᱤ ᱫᱚ ᱜᱚᱵᱚᱞ ᱨᱮ ᱢᱮᱱᱟᱜ ᱠᱚᱣᱟ᱾ ᱟᱞᱮ ᱫᱚ ᱵᱟᱞᱮ ᱠᱚᱠᱚᱭᱟ᱾ ᱟᱹᱫᱤᱵᱟᱹᱥᱤᱢ ᱠᱩᱞᱤ ᱞᱮᱭᱟ, "ᱟᱢ ᱫᱚ ᱚᱠᱚᱭ?" ᱟᱹᱫᱤᱵᱟᱹᱥᱤ ᱫᱚ ᱵᱟᱝ ᱠᱚ ᱠᱚᱠᱚᱭ᱾ ᱟᱢᱮᱢ ᱠᱩᱞᱤ ᱞᱮᱭᱟ, "ᱟᱹᱫᱤᱵᱟᱹᱥᱤ ᱚᱠᱚᱭ?" ᱟᱹᱫᱤᱵᱟᱹᱥᱤ ᱵᱟᱝ ᱠᱚ ᱠᱚᱠᱚᱭ᱾ ᱟᱞᱮᱨᱤᱱ ᱵᱟᱵᱟ ᱛᱤᱞᱠᱟᱹ ᱢᱟᱹᱡᱷᱤ, first freedom fighter of India, ᱩᱱᱤ ᱱᱤᱛᱚᱜ ᱢᱟᱱᱚᱛ ᱵᱟᱭ ᱧᱟᱢ ᱟᱠᱟᱫᱼᱟ᱾ ᱟᱡᱨᱤᱱ ᱡᱟᱦᱟᱸᱭ ᱜᱮ ᱠᱳᱞ ᱵᱤᱫᱽᱨᱳᱦ, ᱥᱟᱱᱛᱟᱞ ᱵᱤᱫᱽᱨᱳᱦ, ᱜᱚᱸᱰᱣᱟᱱᱟ ᱟᱱᱫᱳᱞᱚᱱ, ᱠᱳᱞ ᱵᱷᱤᱞ ᱞᱟᱲᱟᱭ ᱞᱟᱲᱟ, लेकिन भारत देश आजाद भारत में आज भी गुलामी की जिंदगी आदिवासी जी रहे हैं। भारत का संविधान में सारा राइट है, धर्म, करम, भाषा, हासा, संस्कृति, लेकिन इम्प्लीमेंट नहीं हुआ। हम लोग डेट डिक्लेयर किया ᱞᱮ, ᱰᱮᱴ ᱞᱮ ᱰᱤᱠᱞᱮᱭᱟᱨ ᱠᱮᱜᱼᱟ᱾ ᱱᱚᱰᱮ ᱪᱮᱫ ᱦᱩᱭᱮᱱᱟ ᱛᱮᱦᱮᱧ? ᱱᱚᱰᱮ ᱛᱮᱦᱮᱧ ᱦᱩᱭᱱᱟ, ᱫᱚᱨᱵᱟᱨ ᱨᱮ ᱯᱷᱚᱭᱥᱞᱟᱭᱮᱱᱟ, ᱟᱵᱚᱨᱤᱱ ᱢᱟᱨᱟᱝ ᱜᱚᱢᱠᱮ, ᱟᱵᱚᱨᱤᱱ ᱡᱟᱦᱟᱸᱭ ᱢᱟᱨᱟᱝ ᱯᱮᱲᱟ, ᱡᱟᱦᱟᱸᱭ ᱯᱨᱤᱛᱷᱤᱵᱤ ᱢᱟᱹᱡᱷᱤ ᱟᱥᱟᱢ ᱠᱷᱚᱱ ᱦᱮᱡ ᱟᱠᱟᱱᱟ, ᱟᱞᱮ ᱡᱚᱛᱚ ᱦᱚᱲᱟᱜ ᱨᱟᱭ ᱛᱮ ᱨᱮᱡᱩᱞᱮᱥᱚᱱ ᱞᱮ ᱦᱟᱛᱟᱣ ᱟᱠᱟᱫᱟ ᱟᱨ ᱠᱟᱹᱢᱤ ᱦᱚᱨᱟ ᱞᱮ ᱰᱤᱠᱞᱮᱭᱟᱨ ᱠᱮᱫᱟ ᱡᱮ ᱟᱜᱟᱢ 22 ᱢᱟᱨᱪ ᱨᱮ ᱵᱷᱟᱨᱚᱛ ᱨᱤᱱ 29ᱴᱟ ᱨᱟᱡᱽᱡᱚ ᱨᱤᱱ ᱜᱚᱵᱷᱚᱨᱱᱚᱨ ᱴᱷᱮᱡ ᱟᱹᱫᱤᱵᱟᱹᱥᱤ ᱠᱚ ᱪᱟᱞᱟᱜᱼᱟ ᱟᱨ ᱢᱮᱢᱳᱨᱮᱱᱰᱟᱢ ᱠᱚ ᱣᱟᱱ ᱰᱮ, ᱢᱤᱫ ᱫᱤᱱ ᱨᱮ ᱯᱩᱨᱟᱹ ᱵᱷᱟᱨᱚᱛ ᱫᱤᱥᱚᱢ ᱨᱮ ᱦᱩᱭᱩᱜᱼᱟ᱾ ᱟᱨ ᱛᱟᱭᱚᱢ ᱛᱮ ᱮᱯᱨᱤᱞ 22 ᱛᱟᱹᱨᱤᱠᱷ ᱫᱤᱞᱞᱤ ᱪᱚᱞᱚ, ᱨᱟᱥᱴᱨᱚᱯᱚᱛᱤ ᱥᱟᱞᱟᱜ ᱫᱚᱨᱵᱟᱨ ᱟᱠᱚ ᱟᱹᱫᱤᱵᱟᱹᱥᱤ, ᱟᱨ MLA MP ᱦᱚᱸᱵᱚᱱ ᱰᱟᱠᱮ ᱠᱚᱣᱟ, ᱟᱨ ᱥᱟᱢᱟᱝ ᱫᱟᱯᱨᱟᱢ ᱨᱟᱥᱴᱨᱚᱯᱚᱛᱤ ᱜᱟᱞᱢᱟᱨᱟᱣ ᱢᱟᱭ᱾ ᱪᱮᱫᱟᱜ? We the tribal people, we the tribal people, inhabitant of India, we the son of the soil of Adivasi, ᱛᱮᱦᱮᱧ ᱫᱚ ᱟᱫᱚ ᱮ ᱵᱷᱚᱭᱮᱥ ᱮ ᱟᱣᱟᱡᱽ ᱜᱚᱴᱟ ᱫᱩᱱᱤᱭᱟᱹ ᱨᱮᱜᱮ ᱟᱹᱫᱤᱵᱟᱹᱥᱤ ᱠᱚ, ᱵᱷᱟᱨᱚᱛ ᱨᱮᱱ ᱟᱹᱫᱤᱵᱟᱹᱥᱤ ᱡᱩᱢᱤᱫᱚᱜ ᱯᱮ, ᱱᱚᱣᱟ ᱜᱮ ᱮᱠᱫᱚᱢ, ᱱᱚᱣᱟ ᱜᱮᱵᱚᱱ ᱮᱞᱟᱱ ᱠᱮᱫᱟ ᱛᱮᱦᱮᱧ ᱫᱚ᱾ ᱟᱨ ᱱᱚᱣᱟ ᱫᱚ ᱥᱚᱨᱠᱟᱨ ᱠᱚ ᱥᱚᱛᱚᱨᱠᱚᱜ ᱢᱟ ᱟᱨ ᱟᱵᱚᱣᱟᱜ ᱟᱲᱟᱝ ᱛᱮᱠᱚ ᱵᱚᱛᱚᱨᱠᱚᱜ ᱢᱟ᱾ ᱱᱚᱣᱟ ᱨᱮᱱᱟᱜ ᱩᱫᱽᱫᱮᱥ ᱫᱚ ᱱᱚᱣᱟ ᱜᱮ᱾ ᱱᱚᱣᱟ ᱨᱮᱭᱟᱜ ᱩᱫᱽᱫᱮᱥ ᱫᱚ ᱱᱚᱣᱟ ᱜᱮ᱾ ᱱᱚᱣᱟ ᱨᱮᱭᱟᱜ ᱩᱫᱽᱫᱮᱥ ᱫᱚ ᱯᱚᱞᱤᱴᱤᱠᱮᱞ ᱫᱚ ᱵᱟᱝ ᱠᱟᱱᱟ᱾ ᱱᱚᱣᱟ ᱨᱮᱭᱟᱜ ᱟᱫᱤᱥ ᱫᱚ ᱚᱠᱚᱭ ᱥᱚᱨᱠᱟᱨᱟᱜ ᱠᱷᱤᱞᱟᱯ ᱵᱟᱝ ᱠᱟᱱᱟ᱾ ᱱᱚᱣᱟ ᱨᱮᱭᱟᱜ ᱩᱫᱽᱫᱮᱥ ᱫᱚ ᱟᱹᱫᱤᱵᱟᱹᱥᱤ ᱠᱚᱣᱟᱜ ᱚᱛ, ᱢᱟᱱᱮ ᱥᱚᱝᱵᱤᱫᱷᱟᱱ ᱨᱮᱭᱟᱜ ᱦᱩᱸᱰᱟᱹ ᱟᱨ ᱚᱱᱟ ᱟᱹᱭᱫᱟᱹᱨᱤ ᱧᱟᱢ᱾ ᱱᱚᱣᱟ ᱨᱮᱭᱟᱜ ᱩᱫᱽᱫᱮᱥ ᱫᱚ ᱠᱮᱱᱫᱨᱚ ᱥᱚᱨᱠᱟᱨ ᱨᱮᱭᱟᱜ ᱵᱤᱨᱩᱫᱽ ᱫᱚ ᱵᱟᱝᱟ, ᱱᱚᱣᱟ ᱨᱮᱭᱟᱜ ᱫᱚ ᱨᱟᱡᱽᱡᱚ ᱥᱚᱨᱠᱟᱨ ᱵᱤᱨᱩᱫᱽ ᱫᱚ ᱵᱟᱝᱟ᱾ ᱛᱚᱵᱮ ᱢᱤᱫᱴᱮᱡ ᱱᱩᱠᱩ ᱢᱤᱫᱴᱟᱝ ᱞᱮ ᱪᱮᱛᱟᱵᱚᱱᱤ ᱞᱮ ᱮᱢᱟ ᱠᱚ ᱠᱟᱱᱟ, ᱴᱨᱟᱭᱵᱮᱞ MLA 400, tribal MP 47, tribal के आवाज को पार्लियामेंट में बोले और ट्राइबल के असेंबली में बोले। जैसे विजय कुजूर ने कहा कि जो आदमी आदिवासियों का संवैधानिक अधिकार, लंगड़ा लूल्हा हमारे छत्तीसगढ़ के नेता बोला, यहाँ माने इधर वोट मांगते हैं आदिवासी और उधर जाते हैं तो इधर बोलते हैं हम आदिवासी, जीतने के बाद बोलता है कि जाति नहीं, हम पार्टी का है। पहले बोलता हम जाति का, ᱢᱟᱲᱟᱝ ᱛᱮᱠᱚ ᱞᱟᱹᱭᱟ हम पार्टी का। तुम पार्टी का नहीं, माटी का और जाति का। जो भाई मेना उस MLA MP को हम लोग सामाजिक बहिष्कार किया जाएगा और बर्दाश्त नहीं होगा। MLA MP party का नहीं, जाति का बात करो, आदिवासी का बात करो, और नहीं तो आने वाला दिन में आपका हिसाब किताब होगा। ᱟᱪᱪᱷᱟ, ᱟᱥᱟᱢ ᱨᱮ ᱟᱹᱫᱤᱵᱟᱹᱥᱤ ᱢᱮᱱᱛᱮ ᱟᱵᱚᱨᱮᱱ ᱟᱹᱫᱤᱵᱟᱹᱥᱤ ᱥᱟᱱᱛᱟᱲ ᱠᱚ ᱟᱹᱫᱤᱵᱟᱹᱥᱤ ᱨᱮ ᱵᱟᱠᱚ ᱞᱮᱠᱷᱟᱭᱮᱫ ᱠᱚᱣᱟ, ᱚᱱᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱨᱮᱭᱟᱜ ᱠᱮᱱᱫᱨᱚ ᱥᱚᱨᱠᱟᱨᱮ ᱞᱟᱹᱭᱮᱜᱼᱟ ᱡᱮ ᱵᱷᱟᱨᱚᱛ ᱫᱤᱥᱚᱢ ᱨᱮ ᱟᱹᱫᱤᱵᱟᱹᱥᱤ ᱵᱟᱹᱱᱩᱜ ᱠᱚᱣᱟ, ᱛᱟᱦᱞᱮ ᱩᱱᱤᱭᱟᱜ ᱟᱥᱟᱢ ᱜᱚᱨᱢᱮᱱᱴ ᱨᱮᱭᱟᱜ ᱢᱮᱫ ᱞᱩᱛᱩᱨ ᱵᱟᱹᱱᱩᱜᱼᱟ, ᱠᱮᱱᱫᱨᱚ ᱥᱚᱨᱠᱟᱨ ᱢᱮᱫ ᱞᱩᱛᱩᱨ ᱵᱟᱹᱱᱩᱜᱼᱟ᱾ ᱚᱱᱟᱛᱤᱧ ᱢᱮᱱ ᱠᱮᱫᱟ ᱡᱮ ᱟᱥᱟᱢ ᱨᱮ T tribes immediately Scheduled Tribe status ᱠᱚ ᱧᱟᱢ ᱢᱟ᱾ ᱯᱚᱥᱪᱤᱢ ᱵᱟᱝᱜᱟᱞ ᱨᱮ ᱱᱟᱭᱫᱟᱨ ᱥᱤᱠᱥᱛᱷ ᱥᱤᱰᱩᱞ ᱦᱮ, ᱱᱟᱭᱫᱟᱨ ᱯᱷᱤᱯᱛᱷ ᱥᱤᱰᱩᱞ, ᱤᱢᱤᱰᱤᱭᱮᱴᱞᱤ ᱯᱚᱥᱪᱤᱢ ᱵᱟᱝᱜᱟᱞ ᱨᱮ ᱯᱷᱤᱯᱛᱷ ᱥᱤᱰᱩᱞ ᱦᱩᱭᱩᱜ ᱢᱟ᱾ ᱟᱨ ᱡᱟᱦᱟᱸ ᱜᱮ ᱮᱭᱤᱴ ᱥᱤᱰᱩᱞ ᱥᱟᱱᱛᱟᱲ ᱵᱷᱟᱥᱟ ᱚᱞ ᱤᱱᱰᱤᱭᱟ ᱢᱟ, ᱦᱳ, ᱩᱨᱟᱣ, ᱢᱩᱱᱰᱟ, सबकी भाषा, सबकी संस्कृति, हमारा स्टेटस दीजिए, नहीं तो आदिवासी चुप नहीं रहेंगे। भारत देश का मूलवासी, सन ऑफ the soil, आवाज बुलंद किया है। इस आवाज को सुनो, और नहीं तो हम लोग आर पार का आंदोलन करेंगे हम लोग। ᱡᱷᱟᱲᱠᱷᱚᱸᱰ ᱨᱮ ᱱᱤᱛᱚᱜ ᱫᱷᱟᱹᱵᱤᱡ ᱛᱮ ᱡᱷᱟᱲᱠᱷᱚᱸᱰ ᱥᱚᱨᱠᱟᱨ ᱢᱮᱱᱟᱭᱟ, ᱥᱟᱱᱛᱟᱲ ᱢᱮᱱᱟᱭᱟ, ᱦᱮᱢᱚᱱᱛ ᱥᱚᱨᱮᱱ, ᱢᱟᱱᱚᱛᱟᱱ ᱢᱩᱠᱷᱭᱚᱢᱚᱱᱛᱨᱤ ᱜᱚᱢᱠᱮ, ᱢᱮᱱᱠᱷᱟᱱ ᱥᱟᱱᱛᱟᱲᱤ ᱵᱷᱟᱥᱟ ᱮᱭᱤᱴ ᱥᱤᱰᱩᱞ ᱨᱮ ᱥᱟᱹᱢᱤᱞ ᱟᱠᱟᱱ ᱨᱮᱦᱚᱸ ᱱᱤᱛᱚᱜ ᱪᱮᱫᱟᱜ ᱵᱟᱭ ᱥᱟᱹᱢᱤᱞ ᱟᱠᱟᱜᱼᱟ? आदिवासी को दरकार, और जिसका भी बने सरकार, जिसका भी बने सरकार, आदिवासी को संविधान का अधिकार दरकार। ᱢᱮᱱᱠᱷᱟᱱ ᱱᱚᱣᱟ ᱤᱫᱤ ᱠᱟᱛᱮ ᱪᱮᱫ ᱵᱚᱱ ᱞᱟᱹᱲᱦᱟᱹᱭᱟ? ᱟᱞᱮ ᱯᱩᱨᱟᱹ ᱦᱩᱞ ᱥᱮᱸᱜᱮᱞ ᱡᱩᱞ ᱟᱠᱟᱱᱟ᱾ ᱚᱸᱰᱮ ᱮᱴᱟᱜ ᱵᱷᱳᱡᱽᱯᱩᱨᱤ ᱠᱚᱞᱮ ᱟᱣᱩᱴ ᱠᱮᱜᱼᱟ, ᱟᱯᱚᱥ ᱠᱮᱜᱼᱟᱭ᱾ ᱚᱸᱰᱮ ᱚᱞᱪᱤᱠᱤ ᱵᱟᱭ ᱞᱟᱹᱜᱩ ᱟᱠᱟᱫᱟ᱾ ᱟᱨ ᱚᱸᱰᱮ ᱥᱟᱱᱛᱟᱲ ᱵᱷᱟᱥᱟ ᱯᱟᱹᱨᱥᱤ 19 ᱵᱚᱪᱷᱚᱨ ᱨᱮᱱᱟᱜ ᱥᱟᱱᱛᱟᱲ ᱢᱩᱠᱷᱭᱚᱢᱚᱱᱛᱨᱤ, ᱥᱟᱱᱛᱟᱲ ᱢᱟᱱᱮ ᱜᱚᱵᱷᱚᱨᱱᱚᱨ, ᱢᱮᱱᱠᱷᱟᱱ 22 ᱵᱚᱪᱷᱚᱨ ᱨᱮ ᱥᱟᱱᱛᱟᱲ ᱜᱚᱵᱷᱚᱨᱱᱚᱨ ᱮ ᱛᱟᱦᱮᱸ ᱠᱟᱱᱟ 5 ᱥᱮᱨᱢᱟ, ᱟᱨ ᱥᱟᱱᱛᱟᱲ ᱜᱮ ᱪᱤᱯ ᱢᱤᱱᱤᱥᱴᱟᱨ ᱠᱚ ᱵᱮᱱᱟᱣ ᱟᱠᱟᱱᱟ᱾ 22 ᱵᱚᱪᱷᱚᱨ ᱨᱮ ᱛᱮᱦᱮᱧ ᱥᱟᱱᱛᱟᱲᱤ ᱯᱟᱹᱨᱥᱤ ᱚᱞᱪᱤᱠᱤ ᱵᱟᱝ ᱞᱟᱹᱜᱩ, ᱱᱚᱣᱟ ᱫᱚᱢ ᱮᱲᱮᱭᱮᱫ ᱠᱚᱣᱟ ᱟᱹᱫᱤᱵᱟᱹᱥᱤ᱾ ᱱᱚᱝᱠᱟᱱᱟᱜ ᱨᱟᱡᱽᱱᱤᱛᱤ ᱫᱚ ᱵᱟᱠᱚ ᱵᱚᱨᱫᱟᱥᱟ, ᱵᱟᱞᱮ ᱵᱚᱨᱫᱟᱥᱟ᱾ ᱟᱢ ᱯᱟᱹᱭ ᱯᱟᱹᱭ ᱞᱮ ᱦᱤᱥᱟᱹᱵᱟ, ᱟᱢ ᱥᱚᱝᱵᱤᱫᱷᱟᱱ ᱨᱮᱭᱟᱜ ᱦᱩᱰᱟᱹ ᱞᱟᱹᱜᱩᱭ ᱢᱮ, ᱟᱨ ᱵᱟᱝᱠᱷᱟᱱ ᱵᱤᱫᱟᱹᱭᱚᱜ ᱢᱮ᱾ ᱟᱹᱰᱤ ᱟᱹᱰᱤ ᱥᱟᱨᱦᱟᱣ ᱜᱚᱢᱠᱮ᱾